ᱱᱤᱛ ᱦᱟᱹᱨᱤᱡ ᱵᱟᱭ ᱦᱤᱡᱩᱜ ᱠᱟᱱ, ᱪᱮᱫ ᱮ ᱪᱤᱠᱟᱹᱭᱮᱫᱟ? ᱯᱟᱹᱣᱨᱟᱹ ᱛᱚ ᱵᱟᱭ ᱧᱩᱭᱮᱫᱟᱭ ᱥᱮ ᱠᱩᱲᱤ ᱴᱷᱮᱡ ᱜᱟᱞᱢᱟᱨᱟᱜ ᱠᱟᱱᱟᱭ? ᱟᱪᱪᱷᱟᱢ ᱦᱮᱡ ᱮᱱᱟ, ᱫᱟᱞᱟ ᱦᱤᱡᱩᱜ ᱢᱮ ᱦᱟᱸᱜ᱾ ᱱᱤᱛ ᱦᱟᱹᱨᱤᱡ ᱱᱚᱰᱮ ᱫᱩᱲᱩᱵ ᱜᱮ ᱦᱮᱱᱟᱜ ᱢᱮ᱾ ᱱᱤᱛ ᱦᱟᱹᱨᱤᱡ ᱪᱮᱫ ᱮᱢ ᱪᱤᱠᱟᱹᱭᱮᱫ ᱛᱟᱦᱮᱸᱫ, ᱤᱱᱟᱹᱜ ᱫᱮᱨᱤᱢ ᱦᱤᱡᱩᱜ ᱠᱟᱱ? ᱟᱨᱮ ᱪᱮᱫ ᱤᱧ ᱞᱟᱹᱭ ᱟᱢᱟ, ᱦᱚᱨ ᱨᱮ ᱢᱤᱫᱴᱮᱡ ᱜᱟᱹᱲᱤ ᱦᱚᱯᱚᱱ ᱤᱧ ᱧᱟᱢ ᱠᱮᱫᱮ, ᱱᱩᱭ ᱢᱟᱢ ᱜᱮᱨ ᱠᱮᱫᱮ᱾ ᱦᱮᱸ, ᱥᱟᱹᱨᱤ ᱜᱮ ᱮᱠᱫᱚᱢ ᱮ ᱜᱮᱨ ᱠᱤᱫᱤᱧ᱾ ᱱᱤᱛ ᱦᱟᱹᱨᱤᱡ ᱢᱮᱱᱟᱭ ᱜᱮ, ᱫᱟᱞᱟ ᱥᱮ ᱤᱧ ᱦᱚᱧ ᱧᱮᱞᱮ᱾ ᱵᱟᱝ, ᱱᱤᱛᱚᱜ ᱫᱚ ᱵᱟᱹᱱᱩᱭᱟ, ᱪᱟᱞᱟᱣ ᱮᱱᱟᱭ᱾ ᱢᱟ ᱞᱟᱹᱭ ᱢᱮ, ᱪᱮᱫ ᱮᱢ ᱯᱷᱳᱱᱮᱫ ᱛᱟᱦᱮᱱᱟ ᱩᱱᱟᱹᱜ? ᱤᱧ ᱫᱚ ᱥᱟᱢᱟᱱ ᱜᱷᱟᱴᱟᱣᱮᱱ ᱛᱤᱧᱟᱹ, ᱫᱟᱞᱟ ᱥᱴᱳᱨ ᱤᱫᱤᱭᱤᱧ ᱢᱮ᱾ ᱦᱚᱞᱟ ᱜᱮ ᱥᱟᱱᱟᱢ ᱥᱟᱢᱟᱱᱤᱧ ᱟᱹᱜᱩᱣᱟᱫ ᱢᱮ ᱛᱮ ᱛᱮᱦᱮᱧ ᱛᱮᱜᱮ ᱜᱷᱟᱴᱟᱣᱮᱱ ᱛᱟᱢᱟ? ᱚᱱᱟ ᱜᱮ ᱵᱟᱯᱞᱟ ᱞᱟᱦᱟ ᱨᱮᱢᱟᱢ ᱞᱟᱹᱭᱮᱫ ᱛᱟᱦᱮᱸᱫ, ᱡᱟᱦᱟᱸᱢ ᱠᱷᱚᱡᱟ ᱚᱱᱟ ᱜᱮᱧ ᱦᱟᱛᱟᱣᱟᱢᱟ, ᱱᱤᱛᱚᱜ ᱫᱚ ᱢᱟᱛᱷᱟᱣᱤᱧ ᱠᱟᱱ ᱜᱮ᱾ ᱪᱮᱫ ᱤᱧ ᱞᱟᱹᱭᱟ ᱭᱟᱨ, ᱯᱟᱭᱥᱟ ᱠᱩᱲᱤ ᱛᱟᱦᱮᱱᱟ ᱛᱟᱵ ᱥᱮ ᱦᱟᱛᱟᱣᱟ ᱨᱳᱡᱽ ᱨᱳᱡᱽ ᱫᱚ᱾